ᱵᱚᱛᱚᱨ ᱵᱩᱡᱷᱟᱹᱜ ᱠᱟᱱᱟ, ᱤᱠᱟᱹᱞᱤᱧ ᱠᱷᱚᱡᱚᱜ ᱠᱟᱱᱟ, ᱪᱮᱫᱟᱜ ᱥᱮ ᱟᱹᱞᱤᱧ ᱥᱟᱱᱛᱟᱲᱤ ᱵᱟᱝ ᱠᱟᱱᱟᱞᱤᱧ᱾ ᱛᱚᱛᱷᱟᱯᱤ ᱟᱹᱞᱤᱧ ᱚᱞ ᱟᱠᱟᱫ ᱞᱤᱧ ᱥᱟᱱᱛᱟᱲᱤ ᱚᱱᱚᱬᱦᱮ, ᱛᱮᱦᱮᱧ ᱯᱟᱲᱦᱟᱣ ᱥᱚᱫᱚᱨᱮᱫ ᱟᱹᱞᱤᱧ᱾ ᱛᱚ ᱡᱩᱫᱤ ᱠᱤᱪᱷᱤ ᱵᱮᱵᱟᱹᱲᱤᱡ ᱛᱟᱦᱮᱱ ᱠᱷᱟᱱ ᱤᱠᱟᱹ ᱠᱟᱹᱞᱤᱧ ᱯᱮ᱾ ᱟᱹᱞᱤᱧᱟᱜ ᱚᱱᱚᱬᱦᱮ ᱧᱩᱛᱩᱢ ᱦᱩᱭᱩᱜ ᱠᱟᱱᱟ ᱟᱢ ᱛᱟᱺᱜᱤ ᱨᱮ᱾ ᱳ, ᱛᱚᱠᱷᱟᱱ ᱩᱱᱤ ᱫᱚ ᱟᱢ, ᱡᱟᱦᱟᱸᱭ ᱱᱤᱛᱚᱜ ᱤᱧ ᱧᱮᱞ ᱠᱮᱫ ᱢᱮᱭᱟ ᱱᱚᱣᱟ All India Santali Writer Association seminar ᱨᱮ, ᱡᱟᱦᱟᱸᱭ ᱥᱮ ᱤᱧ ᱧᱮᱞ ᱞᱮᱫ ᱢᱮᱭᱟ ᱫᱤᱱ ᱠᱟᱞᱚᱢ ᱵᱟᱦᱟ ᱵᱚᱸᱜᱟ ᱟᱠᱷᱲᱟ ᱨᱮ᱾ ᱟᱠᱷᱲᱟ ᱛᱟᱞᱟ ᱠᱷᱚᱱ ᱢᱚᱱᱮ ᱢᱚᱱᱮ ᱛᱤᱧ ᱵᱟᱪᱷᱟᱣ ᱩᱰᱩᱠ ᱞᱮᱫ ᱢᱮᱭᱟ ᱟᱨᱟᱜ ᱩᱯᱟᱹᱞ ᱜᱟᱹᱰᱭᱟᱹ ᱛᱟᱞᱟ ᱨᱤᱱ ᱯᱩᱸᱰ ᱩᱯᱟᱹᱞ ᱞᱮᱠᱟ᱾ ᱢᱮᱱᱠᱷᱟᱱ ᱢᱮᱫ ᱨᱮ ᱢᱮᱫ ᱢᱮᱥᱟ ᱠᱟᱛᱮᱱ ᱵᱟᱹᱧ ᱠᱚᱭᱚᱜ ᱞᱮᱫ ᱢᱮᱭᱟ, ᱯᱟᱞᱮᱢ ᱜᱚᱥᱚ ᱮᱢᱟᱱᱚᱜᱼᱟ ᱤᱧᱟᱹᱜ ᱱᱚᱣᱟ ᱵᱟᱹᱲᱤᱡ ᱱᱚᱡᱚᱨ ᱛᱮ᱾ ᱚᱱᱟ ᱚᱠᱛᱚ ᱨᱮ ᱤᱧᱟᱹᱜ ᱛᱤᱱᱟᱹᱝ ᱨᱟᱹᱥᱠᱟᱹ, ᱟᱢ ᱪᱮᱫ ᱞᱮᱠᱟ ᱨᱮᱢ ᱵᱟᱰᱟᱭ ᱫᱟᱲᱮᱭᱟᱜᱼᱟ ᱤᱧ ᱥᱮᱱ ᱟᱹᱣᱨᱤᱢ ᱠᱚᱭᱚᱜ ᱫᱷᱟᱹᱵᱤᱡ? ᱛᱷᱟᱯᱟ ᱵᱟᱡᱟᱣ ᱞᱮᱫ ᱢᱤᱭᱟᱹᱧ ᱤᱧᱟᱹᱜ ᱥᱟᱹᱲᱤ ᱟᱧᱪᱟᱨ ᱛᱮ᱾ ᱚᱱᱟ ᱟᱧᱪᱟᱨ ᱨᱮ ᱛᱤᱱᱟᱹᱝ ᱪᱚ ᱥᱩᱠ ᱜᱷᱮᱸᱴ ᱟᱠᱟᱱᱟ᱾ ᱟᱢ ᱚᱱᱟ ᱪᱮᱫ ᱞᱮᱠᱟ ᱨᱮᱢ ᱵᱟᱰᱟᱭ ᱫᱟᱲᱮᱭᱟᱜᱼᱟ ᱚᱱᱟ ᱜᱷᱮᱸᱴ ᱟᱹᱣᱨᱤᱢ ᱨᱟᱲᱟᱭ ᱫᱷᱟᱹᱵᱤᱡ? ᱱᱚᱣᱟ ᱠᱟᱹᱥᱤ ᱵᱟᱦᱟ ᱢᱚᱱᱮ ᱥᱟᱹᱨᱩ ᱥᱟᱠᱟᱢ ᱨᱮᱱᱟᱝ ᱫᱟᱜ ᱞᱮᱠᱟ ᱴᱚᱞᱢᱚᱞᱟᱣ ᱨᱮᱠᱟᱜ ᱠᱟᱱᱟ᱾ ᱯᱟᱞᱮᱢ ᱦᱤᱞᱟᱹᱣ ᱧᱩᱨᱤᱧᱟ, ᱢᱮᱱᱫᱚ ᱚᱱᱟ ᱵᱷᱟᱹᱵᱤ ᱵᱷᱟᱹᱵᱤ ᱛᱮ ᱟᱨᱮᱞ ᱞᱮᱠᱟᱧ ᱞᱮ ᱪᱟᱵᱟᱜ ᱠᱟᱱᱟ ᱱᱚᱣᱟ ᱤᱧᱟᱹᱜ ᱢᱚᱱᱮ ᱵᱷᱤᱛᱤᱨ ᱨᱮ᱾ ᱫᱩᱞᱟᱹᱲ ᱥᱟᱹᱜᱟᱹᱭ ᱜᱟᱞᱟᱝ ᱠᱟᱛᱮᱫ ᱟᱫᱷᱟ ᱜᱟᱞᱟᱝ ᱠᱤᱛᱟᱹ ᱯᱟᱹᱴᱤᱭᱟᱹ ᱞᱮᱠᱟ ᱯᱟᱞᱮᱢ ᱜᱟᱞᱟᱝ ᱦᱤᱲᱤᱧᱤᱧᱟ, ᱢᱮᱱᱫᱚ ᱚᱱᱟ ᱩᱭᱦᱟᱹᱨ ᱛᱮ ᱦᱟᱹᱨᱠᱤᱱ ᱠᱟᱸᱪ ᱞᱮᱠᱟᱧ ᱞᱚᱞᱚ ᱤᱫᱤᱜ ᱠᱟᱱᱟ ᱱᱚᱣᱟ ᱤᱧᱟᱹᱜ ᱢᱚᱱᱮ ᱵᱷᱤᱛᱤᱨ ᱨᱮ᱾ ᱚᱱᱟ ᱞᱚᱞᱚ ᱟᱢ ᱪᱮᱫ ᱞᱮᱠᱟᱢ ᱴᱷᱤᱠᱟᱹ ᱫᱟᱲᱮᱭᱟᱜᱼᱟ ᱤᱧ ᱟᱹᱣᱨᱤᱢ ᱡᱚᱴᱮᱫ ᱤᱧ ᱫᱷᱟᱹᱵᱤᱡ? ᱢᱤᱱᱟᱹᱧᱟ ᱛᱮᱦᱮᱧ ᱦᱚᱭ ᱵᱟᱹᱨᱰᱩ ᱛᱮ ᱨᱟᱹᱯᱩᱫ ᱟᱠᱟᱱ ᱪᱮᱬᱮ ᱛᱩᱠᱟᱹ ᱞᱮᱠᱟ᱾ ᱦᱤᱰᱤᱡ ᱦᱤᱡᱩᱜᱼᱟ ᱱᱚᱣᱟ ᱞᱚᱦᱚᱫ ᱥᱩᱞᱛᱟᱹ ᱢᱚᱱᱮ ᱨᱮ, ᱥᱟᱹᱨᱤ ᱥᱮ ᱤᱧᱟᱹᱜ ᱧᱩᱛ ᱟᱠᱟᱱ ᱡᱤᱣᱤ ᱨᱮ ᱡᱩᱞ ᱟᱛᱮᱱᱤᱧ ᱢᱟᱨᱥᱟᱞ ᱫᱟᱲᱮᱭᱟᱜᱼᱟ? ᱱᱚᱝᱠᱟ ᱢᱟ ᱵᱟᱝ ᱦᱩᱭᱩᱜᱼᱟ, ᱟᱢᱟᱜ ᱢᱚᱞᱚᱝ ᱨᱮᱭᱟᱜ ᱩᱫᱽᱜᱟᱹᱨ ᱫᱟᱜ ᱞᱮᱠᱟᱢ ᱤᱨᱪᱤ ᱜᱤᱰᱤᱭᱤᱧᱟ ᱟᱨ ᱱᱟᱲᱠᱟ ᱦᱟᱥᱟ ᱞᱮᱠᱟ ᱛᱟᱞᱟ ᱜᱟᱰᱟ ᱨᱮᱢ ᱵᱚᱦᱮᱞ ᱟᱹᱛᱩᱧᱟ᱾ ᱛᱤᱥᱚᱜ ᱡᱚᱛᱚ ᱠᱟᱛᱷᱟᱧ ᱞᱟᱹᱭ ᱥᱚᱫᱚᱨᱟᱢᱟ, ᱥᱟᱯᱲᱟᱣ ᱢᱤᱱᱟᱹᱧᱟ ᱫᱤᱞ ᱠᱟᱱᱚᱢ ᱠᱷᱚᱱᱟᱜ᱾ ᱛᱟᱺᱜᱤ ᱨᱮ ᱢᱤᱱᱟᱹᱧᱟ, ᱟᱥᱟ ᱢᱮᱱᱟᱜᱼᱟ ᱟᱯᱱᱟᱨᱤᱧᱟᱢ ᱱᱮᱛᱟᱨ ᱵᱟᱦᱟ ᱵᱚᱸᱜᱟ ᱟᱠᱷᱲᱟ ᱨᱮ᱾ ᱠᱩᱞᱤᱧ ᱨᱮᱫᱚᱢ ᱛᱮᱞᱟᱧ ᱨᱩᱣᱟᱹᱲᱟᱢ ᱜᱮᱭᱟ, ᱠᱚᱭᱤᱧ ᱨᱮᱫᱚᱢ ᱢᱚᱱᱮᱧ ᱮᱢᱟᱢ ᱜᱮᱭᱟ᱾ ᱢᱤᱱᱟᱹᱧᱟ ᱜᱟᱛᱮ ᱟᱢᱟᱜ ᱛᱟᱺᱜᱤ ᱨᱮ, ᱟᱢᱟᱜ ᱛᱟᱺᱜᱤ ᱨᱮ᱾